ᱥᱟᱱᱟᱢ ᱠᱚᱜᱮ ᱡᱚᱦᱟᱨ ᱜᱮ ᱵᱚᱭᱦᱟ ᱠᱚ᱾ ᱱᱚᱣᱟ ᱥᱳᱥᱟᱞ ᱢᱤᱰᱤᱭᱟ ᱟᱫᱷᱟᱨ ᱛᱮ ᱱᱚᱣᱟ ᱵᱟᱲᱟᱭ ᱧᱟᱢ ᱠᱟᱱᱟ ᱡᱮ ᱥᱚᱞᱚᱢᱤ ᱢᱩᱨᱢᱩ ᱢᱩᱥᱞᱟᱹ ᱠᱚᱲᱟ ᱴᱷᱮᱡ ᱮ ᱡᱟᱶᱟᱭ ᱞᱮᱱᱟ, ᱱᱚᱝᱠᱟ ᱵᱟᱲᱟᱭ ᱦᱩᱭ ᱠᱟᱱᱟ᱾ ᱛᱚ ᱟᱨ ᱱᱚᱣᱟ ᱟᱵᱚ ᱤᱱᱰᱤᱭᱟ ᱦᱮᱡ ᱠᱟᱛᱮᱫ ᱱᱩᱭ ᱞᱚᱵᱚ ᱦᱟᱸᱥᱫᱟ ᱠᱷᱟᱹᱛᱤᱨ ᱛᱮ ᱱᱚᱰᱮ ᱫᱚᱭ ᱜᱚᱡ ᱮᱱᱟ, ᱯᱟᱹᱥᱤ ᱜᱚᱡ ᱮᱱᱟ, ᱥᱩᱥᱟᱭᱤᱰ ᱠᱮᱫᱟ, ᱱᱚᱝᱠᱟ ᱧᱮᱞᱚᱜᱚᱜ ᱠᱟᱱᱟ᱾ ᱢᱮᱱᱠᱷᱟᱱ ᱱᱚᱣᱟ ᱛᱤᱱᱟᱹᱜ ᱥᱟᱹᱨᱤᱭᱟ ᱟᱨ ᱛᱤᱱᱟᱹᱜ ᱮᱲᱮᱭᱟ, ᱛᱚ ᱫᱮᱞᱟ ᱢᱤᱫᱴᱮᱡ ᱵᱷᱤᱰᱤᱭᱳ ᱵᱚᱱ ᱧᱮᱞ ᱠᱟᱜ ᱜᱮ, ᱤᱱᱟᱹ ᱠᱟᱛᱮ ᱟᱨᱦᱚᱸ ᱱᱚᱣᱟ ᱵᱟᱨᱮ ᱛᱮᱵᱚᱱ ᱜᱟᱞᱢᱟᱨᱟᱜᱼᱟ᱾ ᱱᱚᱣᱟ ᱠᱟᱛᱷᱟ ᱵᱚᱱ ᱵᱟᱲᱟᱭᱟ ᱪᱮ ᱵᱟᱝ ᱥᱟᱱᱟᱢ ᱤᱭᱩᱴᱩᱵᱟᱨ ᱠᱚ, ᱥᱟᱞᱚᱱᱤ ᱫᱚ ᱢᱟᱲᱟᱝ ᱨᱮ ᱡᱟᱶᱟᱭ ᱞᱮᱱᱟᱭ, ᱢᱟᱱᱮ ᱩᱱᱤ ᱫᱚ ᱪᱷᱟᱹᱲᱩᱭ ᱠᱩᱲᱤ ᱠᱟᱱᱟ᱾ ᱱᱚᱣᱟ ᱵᱚᱱ ᱵᱟᱲᱟᱭᱟ ᱪᱮ ᱵᱟᱝᱟ, ᱥᱟᱞᱚᱱᱤ ᱟᱡ ᱫᱤᱠᱩ ᱠᱚᱲᱟ ᱥᱟᱞᱟᱜ ᱥᱟᱹᱜᱟᱹᱭ ᱛᱟᱦᱮᱸ ᱠᱟᱱᱟ, ᱢᱤᱫᱴᱟᱝ ᱥᱩᱢᱩᱝ ᱫᱚ ᱵᱟᱝ᱾ ᱚᱱᱟ ᱨᱮ ᱛᱤᱱᱟᱹᱜ ᱜᱟᱱ ᱯᱨᱚᱢᱟᱱ ᱢᱮᱱᱟᱜᱼᱟ? ᱱᱚᱣᱟ ᱵᱚᱱ ᱵᱟᱲᱟᱭᱟ ᱪᱮ ᱵᱟᱝᱟ, ᱛᱤᱱᱟᱹᱜ ᱜᱟᱱ ᱫᱤᱠᱩ ᱠᱚᱲᱟ ᱞᱚᱵᱷᱟᱨᱥ ᱯᱩᱭᱥᱟᱹ ᱠᱚ ᱯᱷᱟᱭᱱᱟᱱᱥ ᱮ ᱛᱟᱦᱮᱸᱫ, ᱜᱟᱹᱰᱤ ᱠᱚ ᱠᱚ ᱮᱢ᱾ ᱱᱚᱣᱟ ᱵᱚᱱ ᱵᱟᱲᱟᱭᱟ ᱥᱮ ᱵᱟᱝ? ᱟᱨ ᱱᱚᱣᱟ ᱦᱚᱸᱵᱚᱱ ᱵᱟᱲᱟᱭᱟ ᱪᱮ ᱵᱟᱝᱟ, ᱱᱚᱣᱟ ᱥᱟᱞᱚᱱᱤ ᱥᱩᱥᱟᱭᱤᱰ ᱢᱟᱲᱟᱝ ᱨᱮ ᱥᱟᱞᱚᱱᱤ ᱟᱨ ᱢᱤᱫᱴᱟᱝ ᱫᱤᱠᱩ ᱞᱚᱵᱷᱟᱨᱥ, ᱢᱤᱫ ᱠᱚᱲᱟ ᱟᱵᱚ ᱫᱤᱥᱚᱢ ᱨᱤᱱ ᱱᱚᱛᱮ ᱩᱲᱤᱥᱥᱟ ᱢᱚᱭᱩᱨᱵᱷᱚᱸᱡᱽ ᱨᱤᱱᱤᱡ 10,000 ᱴᱟᱠᱟ ᱜᱷᱩᱥ ᱮᱢ ᱠᱟᱛᱮ ᱞᱚᱵᱚ ᱦᱟᱸᱥᱫᱟ ᱮᱜᱮᱱᱥᱴ ᱛᱮ ᱢᱤᱫᱴᱟᱝ ᱵᱷᱤᱰᱤᱭᱳ ᱵᱮᱱᱟᱣ ᱦᱚᱪᱚ ᱥᱟᱱᱟ ᱞᱮᱫᱮᱭᱟ, ᱛᱟᱠᱤ ᱞᱚᱵᱚ ᱦᱟᱸᱥᱫᱟ ᱮ ᱤᱢᱮᱡᱽ ᱛᱟᱭ ᱱᱚᱥᱴᱚᱜ ᱢᱟ, ᱛᱟᱠᱤ ᱞᱚᱵᱚ ᱦᱟᱸᱥᱫᱟ ᱫᱚ ᱱᱩᱭ ᱠᱤ ᱟᱹᱲᱤᱥᱟᱭ ᱢᱟᱭ, ᱢᱟᱱᱮ ᱥᱟᱞᱚᱱᱤ ᱟᱹᱲᱤᱥᱚᱜ ᱢᱟᱭ, ᱞᱚᱵᱚ ᱦᱟᱸᱥᱫᱟ ᱛᱤᱠᱤᱱ ᱠᱤᱱ ᱵᱨᱮᱠᱟᱯᱚᱜ ᱢᱟ, ᱞᱚᱵᱚ ᱦᱟᱸᱥᱫᱟ ᱟᱨ ᱥᱟᱞᱚᱱᱤ ᱠᱤᱱ ᱵᱨᱮᱠᱟᱯᱚᱜ ᱢᱟ, ᱮᱱᱠᱷᱟᱱ ᱥᱟᱞᱚᱱᱤ ᱚᱴᱳᱢᱮᱴᱤᱠ ᱞᱚᱵᱚ ᱦᱟᱸᱥᱫᱟ ᱥᱟᱞᱟᱜ ᱵᱨᱮᱠᱟᱯ ᱠᱟᱛᱮ ᱦᱟᱹᱱᱤ ᱟᱡᱤᱡ ᱢᱟᱲᱟᱝᱤᱡ ᱞᱚᱵᱷᱚᱨ ᱜᱮ ᱠᱩᱥᱤᱭᱟᱭ᱾ ᱱᱚᱰᱮ ᱢᱤᱫᱴᱟᱝ ᱠᱟᱛᱷᱟᱧ ᱫᱮᱠᱷᱟᱣ ᱟᱯᱮ ᱠᱟᱱᱟ, ᱠᱮᱢᱮᱨᱟ ᱥᱟᱢᱱᱮ ᱧᱮᱞ ᱢᱮ, ᱱᱩᱠᱤᱱ ᱯᱮ ᱧᱮᱞᱮᱫ ᱠᱤᱱᱟ ᱥᱟᱞᱚᱱᱤ ᱟᱨ ᱟᱡᱤᱡ ᱞᱚᱵᱷᱚᱨᱥ᱾ ᱱᱤᱛᱚᱜ ᱡᱟᱦᱟᱸ ᱵᱷᱤᱰᱤᱭᱳ ᱛᱚᱵᱮ ᱵᱚᱭᱦᱟ ᱠᱚ, ᱵᱷᱤᱰᱤᱭᱳ ᱯᱮ ᱧᱮᱞ ᱠᱮᱫᱟ, ᱡᱟᱦᱟᱸ ᱫᱚ ᱩᱱᱤ ᱛᱟᱭ ᱞᱟᱹᱭᱟᱫ ᱵᱚᱱᱟ ᱡᱮ ᱢᱳᱵᱟᱭᱤᱞ ᱨᱮ ᱱᱩᱭ ᱥᱟᱞᱚᱢᱤ ᱢᱩᱨᱢᱩ ᱫᱚ ᱟᱨ ᱢᱤᱫᱴᱮᱡ ᱡᱚᱞᱦᱟ ᱠᱚᱲᱟ ᱥᱟᱛᱮ ᱫᱩᱞᱟᱹᱲᱮᱫ ᱠᱟᱱ ᱛᱟᱦᱮᱸᱜᱼᱟ᱾ ᱛᱚ ᱟᱯᱮ ᱢᱟᱯᱮ ᱵᱩᱡᱷᱟᱹᱣᱮᱫ ᱠᱟᱱ ᱛᱟᱦᱮᱸᱫ ᱞᱟᱦᱟ ᱫᱚ ᱱᱩᱭ ᱥᱟᱞᱚᱢᱤ ᱢᱩᱨᱢᱩ ᱫᱚ ᱱᱩᱭ ᱞᱚᱵᱚ ᱦᱟᱸᱥᱫᱟ ᱠᱷᱟᱹᱛᱤᱨ ᱛᱮᱜᱮ ᱯᱟᱹᱥᱤ ᱜᱚᱡ ᱠᱟᱱᱟ ᱥᱮ ᱥᱩᱥᱟᱭᱤᱰ ᱠᱮᱫᱟ᱾ ᱱᱚᱝᱠᱟ ᱯᱮ ᱵᱩᱡᱷᱟᱹᱣ ᱮᱫᱟ᱾ ᱩᱱᱤ ᱩᱯᱚᱨ ᱨᱮ ᱛᱤᱱᱟᱹᱜ ᱜᱟᱱ ᱵᱷᱤᱰᱤᱭᱳ ᱯᱮ ᱵᱮᱱᱟᱣ ᱠᱮᱫᱟ ᱟᱨ ᱯᱩᱨᱟᱹ ᱯᱮ ᱨᱳᱥᱴ ᱠᱮᱫᱮᱭᱟ, ᱢᱮᱱᱠᱷᱟᱱ ᱡᱟᱦᱟᱸ ᱥᱚᱞᱚᱢᱤ ᱢᱩᱨᱢᱩᱣᱟᱜ ᱠᱩᱱᱰᱞᱤ ᱯᱮ ᱩᱰᱩᱠ ᱞᱮᱫᱟ, ᱱᱤᱛᱚᱜ ᱦᱚᱸ ᱵᱟᱯᱮ ᱩᱰᱩᱠ ᱞᱮᱫᱟ᱾ ᱟᱨ ᱱᱤᱛᱚᱜ ᱦᱚᱸ ᱟᱯᱮ ᱞᱚᱵᱚ ᱦᱟᱸᱥᱫᱟ ᱜᱮᱯᱮ ᱨᱳᱥᱴᱮ ᱠᱟᱱᱟ᱾ ᱟᱯᱮ ᱦᱩᱫᱤᱥ ᱯᱮ ᱥᱮ ᱦᱳ, ᱠᱚᱢ ᱥᱮ ᱠᱚᱢ ᱛᱤᱱᱟᱹᱜ ᱜᱟᱱ ᱨᱳᱥᱴᱟᱨ ᱢᱮᱱᱟᱜ ᱯᱮᱭᱟ, ᱟᱯᱮ ᱦᱩᱫᱤᱥ ᱯᱮ ᱡᱮ ᱥᱚᱞᱚᱢᱤ ᱢᱩᱨᱢᱩᱣᱟᱜ ᱜᱷᱟᱨᱚᱸᱡᱽ ᱪᱟᱞᱟᱣ ᱠᱟᱛᱮ ᱥᱮ ᱟᱹᱛᱩ ᱫᱤᱥᱚᱢ ᱪᱟᱞᱟᱣ ᱠᱟᱛᱮ ᱚᱸᱰᱮ ᱠᱷᱚᱱ ᱢᱤᱫᱴᱮᱡ ᱤᱱᱴᱟᱨᱵᱷᱤᱭᱩ ᱦᱟᱛᱟᱣ ᱡᱟᱹᱨᱩᱲ ᱠᱟᱱᱟ ᱥᱮ ᱵᱟᱝ? ᱟᱯᱮ ᱜᱮ ᱵᱤᱪᱟᱹᱨ ᱯᱮ᱾ ᱡᱩᱫᱤ ᱚᱸᱰᱮᱱᱟᱜ ᱯᱮ ᱦᱟᱛᱟᱣ ᱞᱮᱠᱷᱟᱡ ᱛᱚᱵᱮ ᱱᱚᱣᱟ ᱫᱚ ᱥᱚᱢᱟᱫᱷᱟᱱᱚᱜᱼᱟ᱾ ᱚᱠᱟ ᱨᱮᱦᱚᱸ ᱱᱩᱭ ᱥᱚᱞᱚᱢᱤ ᱢᱩᱨᱢᱩ ᱵᱟᱭ ᱦᱤᱡᱩᱜᱼᱟ ᱟᱨ ᱞᱚᱵᱚ ᱦᱟᱸᱥᱫᱟ ᱦᱚᱸ ᱡᱟᱦᱟᱸᱭ ᱛᱟᱦᱮᱸ ᱠᱟᱱᱟ ᱚᱱᱠᱟ ᱜᱮ ᱛᱟᱦᱮᱱᱟ᱾ ᱟᱫᱚ ᱱᱚᱜᱼᱚᱭ ᱢᱤᱫᱴᱮᱡ ᱧᱮᱞ ᱠᱮᱫᱟ ᱯᱮ ᱛᱚ, ᱡᱟᱦᱟᱸ ᱫᱚ ᱩᱱᱤ ᱫᱟᱭ ᱩᱫᱩᱜ ᱟᱫ ᱵᱚᱱᱟ ᱯᱩᱨᱟᱹ᱾ ᱟᱨᱦᱚᱸ ᱯᱷᱳᱴᱳ ᱯᱮ ᱧᱮᱞ ᱠᱟᱜ ᱜᱮᱭᱟ ᱥᱳᱥᱟᱞ ᱢᱤᱰᱤᱭᱟ ᱨᱮ, ᱥᱮ ᱟᱨᱦᱚᱸ ᱱᱚᱜᱼᱚᱭ ᱩᱫᱩᱜ ᱮᱫᱟ ᱥᱟᱭᱤᱰ ᱨᱮ, ᱚᱱᱟ ᱯᱷᱳᱴᱳ ᱦᱚᱸ ᱧᱮᱞ ᱛᱟᱵᱚᱱ ᱯᱮ᱾ ᱛᱚ ᱟᱯᱮ ᱦᱩᱫᱤᱥ ᱛᱟᱵᱚᱱ ᱯᱮ, ᱛᱚ ᱚᱠᱚᱭᱟᱜ ᱫᱚᱥ ᱠᱟᱱᱟ? ᱡᱩᱫᱤ ᱯᱮ ᱪᱟᱞᱟᱣᱮᱱ ᱠᱷᱟᱡ ᱟᱯᱮ ᱡᱟᱦᱟᱸ ᱥᱚᱞᱚᱢᱤ ᱛᱟᱠᱚᱣᱟᱜ ᱚᱲᱟᱜ ᱟᱨ ᱟᱸᱰᱮ ᱚᱱᱟ ᱟᱹᱛᱩ ᱨᱮ ᱯᱮ ᱵᱷᱤᱰᱤᱭᱳ ᱯᱮ ᱵᱮᱱᱟᱣ ᱠᱮᱫ, ᱛᱚ ᱥᱚᱞᱵᱷ ᱱᱟ᱾ ᱡᱚᱠᱷᱚᱱ ᱱᱮᱯᱟᱞ ᱠᱷᱚᱡ ᱱᱚᱰᱮ ᱵᱮᱝᱜᱟᱞᱳᱨ ᱨᱮ ᱛᱟᱦᱮᱸ ᱠᱟᱛᱮ ᱩᱱᱤ ᱜᱚᱡᱚᱜᱼᱟ, ᱛᱚ ᱟᱠᱚᱣᱟᱜ ᱫᱤᱥᱚᱢ ᱨᱮ ᱪᱮᱫᱟᱜ ᱵᱟᱭ ᱜᱚᱡ ᱞᱮᱱᱟ? ᱟᱠᱚᱣᱟᱜ ᱫᱤᱥᱚᱢ ᱦᱚᱸ ᱠᱟᱱ ᱜᱮᱭᱟ᱾ ᱡᱚᱠᱷᱚᱱ ᱩᱱᱤ ᱡᱚᱞᱦᱟ ᱠᱚᱲᱟ ᱥᱟᱶᱛᱮ ᱠᱩᱪ ᱜᱚᱲᱵᱚᱲ ᱢᱮᱱᱟᱜ ᱟᱠᱟᱫ ᱛᱮᱜᱮ ᱛᱚ ᱱᱚᱰᱮ ᱱᱩᱭ ᱞᱚᱵᱚ ᱦᱟᱸᱥᱫᱟ ᱥᱟᱶᱛᱮ ᱪᱮᱛᱟᱱ ᱪᱮᱛᱟᱱᱮ ᱫᱩᱞᱟᱹᱲᱮᱫ ᱠᱟᱱ ᱛᱟᱦᱮᱸᱜᱼᱟ, ᱯᱚᱭᱥᱟ ᱴᱟᱠᱟ ᱤᱭᱩᱴᱩᱵᱽ ᱧᱮᱞᱛᱮ᱾ ᱛᱚ ᱚᱱᱟ ᱠᱷᱟᱹᱛᱤᱨ ᱛᱮ ᱱᱟᱥᱮᱱᱟᱜ ᱠᱟᱛᱷᱟᱭ ᱞᱟᱹᱭ ᱟᱫᱮᱭᱟ, ᱛᱚ ᱚᱱᱟᱛᱮ ᱱᱩᱭ ᱫᱚᱭ ᱥᱩᱥᱟᱭᱤᱰ ᱠᱮᱫᱟ᱾ ᱢᱮᱱᱠᱷᱟᱱ ᱱᱩᱭ ᱫᱚ ᱥᱩᱥᱟᱭᱤᱰ ᱫᱚ ᱫᱚᱨᱠᱟᱨ ᱫᱚ ᱵᱟᱝ ᱛᱟᱦᱮᱸ ᱠᱟᱱ ᱛᱟᱭᱟ᱾ ᱡᱩᱫᱤ ᱩᱱᱤ ᱞᱚᱵᱚ ᱦᱟᱸᱥᱫᱟ ᱥᱟᱛᱮ ᱥᱟᱹᱨᱤᱭ ᱫᱩᱞᱟᱹᱲᱮᱫ ᱠᱟᱱ ᱠᱷᱟᱡ, ᱛᱚ ᱩᱱᱤ ᱠᱩᱞᱤ ᱠᱮᱭᱟ ᱥᱟᱢᱱᱟ ᱥᱟᱢᱱᱤ, ᱟᱨ ᱡᱩᱫᱤ ᱡᱟᱦᱟᱱᱟᱜ ᱠᱚ ᱮᱢ ᱠᱟᱫᱮ ᱠᱷᱟᱡ ᱯᱩᱞᱤᱥ ᱥᱴᱮᱥᱚᱱ ᱪᱟᱞᱟᱣ ᱠᱟᱛᱮ ᱩᱱᱤ ᱠᱚᱭ ᱨᱩᱣᱟᱹᱲ ᱠᱮᱭᱟ, ᱟᱢ ᱥᱟᱛᱮ ᱵᱟᱹᱧ ᱫᱩᱞᱟᱹᱲᱟ, ᱟᱢ ᱥᱟᱛᱮ ᱤᱱᱟᱹᱜ ᱫᱤᱱᱤᱧ ᱫᱩᱞᱟᱹᱲ ᱠᱮᱫᱟ, ᱚᱱᱟ ᱵᱟᱠᱷᱨᱟ ᱯᱚᱭᱥᱟ ᱡᱟᱹᱨᱩᱲᱟᱹᱧᱟ ᱤᱧ ᱫᱚ, ᱡᱟᱦᱟᱸ ᱛᱤᱱᱟᱹᱜ ᱜᱮ, ᱚᱱᱮ ᱠᱚ ᱢᱮᱱ ᱞᱮᱠᱟ ᱢᱤᱫᱴᱮᱡ ᱢᱩᱣᱟᱡᱟ ᱮᱢ ᱡᱟᱹᱨᱩᱲ ᱠᱟᱱᱟ᱾ ᱟᱨ ᱩᱱᱤ ᱦᱚᱸᱠᱚ, ᱞᱚᱵᱚ ᱦᱟᱸᱥᱫᱟ ᱦᱚᱸᱠᱚ ᱥᱟᱵ ᱠᱮᱭᱟ᱾ ᱛᱚ ᱟᱯᱮ ᱦᱩᱫᱤᱥ ᱛᱟᱵᱚᱱ ᱯᱮ ᱵᱚᱭᱦᱟ ᱠᱚ, ᱡᱮ ᱞᱚᱵᱚ ᱦᱟᱸᱥᱫᱟ ᱨᱳᱥᱴᱮ ᱠᱟᱱᱟ ᱯᱮ, ᱩᱱᱤ ᱦᱚᱸᱭ ᱢᱤᱫᱴᱮᱡ ᱨᱤᱯᱞᱟᱭ ᱟᱹᱜᱩ ᱠᱟᱫᱟᱭ, ᱡᱟᱦᱟᱸ ᱫᱚ ᱱᱚᱜᱼᱚᱭ ᱧᱮᱞᱚᱜ ᱠᱟᱱ ᱥᱟᱭᱤᱰ ᱨᱮ ᱩᱱᱤ ᱫᱚ ᱚᱞ ᱟᱛᱮ, ᱢᱮᱱᱠᱷᱟᱱ ᱱᱤᱛᱚᱜ ᱫᱷᱟᱹᱵᱤᱡ ᱩᱱᱤ ᱫᱚ ᱱᱚᱣᱟ ᱵᱷᱤᱰᱤᱭᱳ ᱫᱚ ᱵᱟᱭ ᱟᱹᱜᱩ ᱟᱠᱟᱫᱟ᱾ ᱛᱚ ᱟᱯᱮ ᱴᱷᱮᱱ ᱱᱮᱦᱚᱨ ᱢᱮᱱᱟᱜ ᱠᱟᱫᱟ, ᱟᱯᱮ ᱪᱟᱞᱟᱜ ᱛᱟᱵᱚᱱ ᱯᱮ ᱟᱨ ᱚᱸᱰᱮᱱᱟᱜ ᱵᱷᱤᱰᱤᱭᱳ ᱦᱟᱛᱟᱣ ᱛᱟᱵᱚᱱ ᱯᱮ᱾ ᱤᱱᱟᱹ ᱠᱟᱛᱮ ᱠᱚ ᱱᱚᱣᱟ ᱡᱟᱦᱟᱸ ᱛᱤᱱᱟᱹᱜ ᱥᱩᱥᱟᱭᱤᱰ ᱠᱟᱜ ᱥᱚᱞᱚᱢᱤ ᱥᱚᱞᱚᱢᱤ ᱥᱮ ᱞᱚᱵᱚ ᱞᱚᱵᱚ, ᱱᱚᱣᱟ ᱫᱚ ᱵᱟᱝ ᱦᱤᱡᱩᱜᱼᱟ᱾ ᱟᱯᱮ ᱯᱮ ᱵᱩᱡᱷᱟᱹᱣ ᱞᱮᱠᱷᱟᱡ ᱱᱩᱭ ᱥᱚᱞᱚᱢᱤ ᱢᱩᱨᱢᱩ ᱚᱠᱚᱭ ᱥᱟᱶᱛᱮ ᱫᱩᱞᱟᱹᱲᱮᱫ ᱠᱟᱱ ᱛᱟᱦᱮᱸᱜᱼᱟ᱾ ᱛᱚ ᱱᱚᱜᱼᱚ ᱱᱚᱣᱟ ᱜᱮ ᱠᱟᱹᱴᱤᱡ ᱢᱟᱪᱷᱟ ᱧᱚᱜ ᱤᱱᱯᱷᱚᱨᱢᱮᱥᱚᱱ ᱛᱟᱦᱮᱸ ᱠᱟᱱᱟ᱾ ᱱᱚᱣᱟ ᱪᱮᱱᱮᱞ ᱨᱮ ᱱᱟᱣᱟ ᱯᱮᱲᱟ ᱢᱮᱱᱟᱜ ᱯᱮ ᱠᱷᱟᱡ ᱪᱮᱱᱮᱞ ᱥᱟᱵᱥᱠᱨᱟᱭᱤᱵ ᱛᱚᱨᱟ ᱛᱟᱵᱚᱱ ᱯᱮ ᱟᱨ ᱵᱷᱤᱰᱤᱭᱳ ᱞᱟᱭᱤᱠ ᱛᱚᱨᱟ ᱛᱟᱵᱚᱱ ᱯᱮ ᱟᱨ ᱟᱯᱮ ᱨᱮᱱ ᱜᱟᱛᱮ ᱠᱚᱴᱷᱮᱱ ᱯᱩᱨᱟᱹ ᱥᱮᱭᱟᱨ ᱛᱟᱵᱚᱱ ᱯᱮ᱾ ᱟᱨᱦᱚᱸ ᱱᱚᱝᱠᱟᱱᱟᱜ ᱴᱚᱯᱤᱠ ᱥᱟᱶᱛᱮ ᱵᱚᱱ ᱧᱟᱯᱟᱢᱟ᱾ ᱥᱟᱱᱟᱢ ᱠᱚᱜᱮ ᱡᱚᱦᱟᱨ, ᱡᱟᱭ ᱦᱤᱱᱫ, ᱵᱚᱱᱫᱮ᱾